ᱥᱟᱱᱟᱢ ᱠᱚ ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱡᱷᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚᱯᱮ ᱧᱮᱞ ᱫᱟᱲᱮᱭᱟᱹᱧ ᱠᱟᱱᱟ, ᱛᱮᱦᱮᱧ ᱫᱚ ᱠᱟᱹᱢᱤ ᱫᱚ ᱵᱟᱹᱧ ᱪᱟᱞᱟᱜᱼᱟ᱾ ᱱᱚᱜᱼᱚᱭ ᱥᱟᱭᱠᱮᱞ ᱛᱤᱧ ᱱᱚᱣᱟ ᱫᱷᱟᱨᱮ, ᱛᱮᱦᱮᱧ ᱫᱚ ᱦᱚᱴᱟᱛ ᱯᱮᱲᱟ ᱥᱮᱫ ᱠᱟᱹᱴᱤᱡ ᱪᱟᱞᱟᱣ ᱦᱩᱭᱩᱜᱼᱟ᱾ ᱵᱮᱜᱽ ᱠᱤᱧ ᱥᱟᱡᱟᱣ ᱠᱟᱣᱱᱟ, ᱵᱮᱜᱽ ᱨᱮᱫᱚ ᱪᱮᱫ ᱦᱚᱸ ᱵᱟᱹᱱᱩᱜᱼᱟ, ᱴᱨᱟᱭᱯᱚᱰ ᱜᱮ ᱢᱮᱱᱟᱜᱼᱟ ᱥᱩᱫᱷᱩ᱾ ᱟᱨ ᱱᱚᱣᱟ ᱥᱟᱭᱠᱮᱞ ᱛᱮᱜᱮ ᱦᱟᱸᱜ ᱯᱮᱲᱟ ᱴᱷᱮᱱᱤᱧ ᱪᱟᱞᱟᱜᱼᱟ᱾ ᱟᱨ ᱱᱚᱜᱼᱚ ᱱᱚᱰᱮ ᱱᱩᱭ ᱢᱤᱫᱴᱟᱝ ᱡᱷᱟᱢᱮᱞᱟ ᱱᱟᱢᱵᱟᱨ 1 ᱢᱮᱱᱟᱭ ᱛᱟᱵᱚᱱᱟ᱾ ᱡᱚᱦᱟᱨ ᱜᱮ ᱥᱟᱱᱟᱢ ᱠᱚ ᱞᱟᱹᱭ ᱢᱮ᱾ ᱡᱚᱦᱟᱨ ᱜᱮ ᱥᱟᱱᱟᱢ ᱠᱚ᱾ ᱢᱚᱱᱟ, ᱟᱢ ᱦᱚᱸ ᱞᱟᱹᱭ ᱢᱮ ᱫᱮᱞᱟ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱫᱮ ᱞᱟᱹᱰᱩ ᱢᱤᱫᱴᱟᱝ᱾ ᱫᱮ ᱞᱟᱹᱰᱩ ᱢᱤᱫᱴᱟᱝ ᱮᱢᱟᱭ ᱢᱮ, ᱠᱟᱹᱴᱤᱡ ᱛᱟᱨᱟᱣᱟᱭ ᱢᱮ᱾ ᱠᱟᱹᱴᱤᱡ ᱪᱩᱞᱩᱝ ᱮᱢᱟᱭ ᱢᱮ, ᱫᱤᱫᱤ ᱠᱟᱱᱟᱭ ᱥᱮ᱾ ᱮᱭ ᱪᱩᱨᱠᱟᱹ ᱵᱟᱵᱟ, ᱡᱚᱦᱟᱨ ᱜᱮ ᱥᱟᱱᱟᱢ ᱠᱚᱢ ᱞᱟᱹᱭ ᱠᱷᱟᱱ ᱫᱮᱞᱟ᱾ ᱫᱮᱞᱟ᱾ ᱡᱚᱦᱟᱨ ᱜᱮ ᱥᱟᱱᱟᱢ ᱠᱚ᱾ ᱮᱢᱟᱭ ᱢᱮ ᱠᱟᱹᱴᱤᱡ, ᱛᱟᱨᱟᱣᱟᱭ ᱢᱮ ᱞᱟᱹᱰᱩ᱾ ᱠᱟᱹᱴᱤᱡ ᱮᱢᱟᱭ ᱢᱮ᱾ ᱮ, ᱦᱤᱡᱩᱜ ᱢᱮ, ᱡᱚᱦᱟᱨ ᱜᱮ ᱥᱟᱱᱟᱢ ᱠᱚ ᱱᱟᱰᱮ ᱞᱟᱹᱭ ᱪᱟᱜ ᱠᱟᱱᱟ, ᱫᱮᱞᱟ, ᱦᱤᱡᱩᱜ ᱢᱮ᱾ ᱫᱮᱞᱟ᱾ ᱪᱮᱫ ᱠᱟᱱ? ᱦᱮᱸ, ᱚᱱᱟ ᱟᱹᱜᱩ ᱛᱚᱨᱟᱭ ᱢᱮ᱾ ᱮ, ᱦᱤᱡᱩᱜ ᱢᱮᱥᱮ, ᱡᱚᱦᱟᱨ ᱜᱮ ᱥᱟᱱᱟᱢ ᱠᱚ᱾ ᱵᱟᱵᱟ, ᱪᱮᱭᱟᱨ ᱨᱮ ᱪᱟᱵᱟ ᱟᱠᱟᱱᱟ ᱱᱮᱛᱟᱨ ᱫᱚ, ᱟᱫᱚ ᱵᱟᱭ ᱦᱤᱡᱩᱜ ᱠᱟᱱᱟ᱾ ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱦᱟᱸᱜ ᱪᱟᱞᱟᱣ ᱦᱩᱭᱩᱜ ᱠᱟᱱᱟ, ᱱᱚᱜᱼᱚᱭ ᱥᱮᱛᱟᱜ ᱯᱟᱹᱞᱤ ᱜᱮ ᱩᱰᱩᱠ ᱦᱩᱭ ᱟᱠᱟᱱᱟ᱾ ᱦᱟᱸᱜ ᱥᱟᱺᱜᱤᱧ ᱧᱚᱜ ᱜᱤᱧ ᱪᱟᱜ ᱛᱟᱵᱚᱱᱟ᱾ ᱛᱮᱦᱮᱧ ᱫᱚ ᱠᱟᱹᱢᱤ ᱫᱚ ᱵᱟᱹᱧ ᱪᱟᱣ ᱞᱮᱱᱟ, ᱦᱚᱞᱟ ᱠᱚ ᱯᱷᱳᱱ ᱞᱮᱫ ᱛᱟᱦᱮᱸᱫ ᱦᱚᱴᱟᱛ, ᱟᱨ ᱚᱱᱛᱮ ᱠᱟᱹᱴᱤᱡ ᱪᱟᱞᱟᱣ ᱦᱩᱭᱩᱜᱼᱟ᱾ ᱟᱨ ᱪᱚᱞᱚ ᱛᱟᱦᱚᱞᱮ ᱪᱟᱞᱟᱣ ᱞᱮᱱ ᱜᱮᱵᱚᱱ᱾ ᱱᱤᱛ ᱫᱚ ᱥᱟᱭᱠᱮᱞᱤᱧ ᱞᱟᱜᱟ ᱤᱫᱤᱭᱮᱫ ᱛᱟᱵᱚᱱᱟ, ᱟᱨ ᱱᱚᱜᱼᱚᱭ ᱦᱚᱨ ᱦᱚᱨ ᱛᱮᱜᱮ ᱢᱮᱱᱟᱧᱟ, ᱧᱮᱞ ᱫᱟᱲᱮᱭᱟᱜ ᱠᱟᱱᱟ ᱯᱮ᱾ ᱞᱟᱦᱟ ᱥᱮᱱᱟᱜ ᱫᱨᱤᱥᱥᱚ ᱠᱚᱫᱚ ᱧᱮᱞ ᱯᱮ, ᱪᱮᱫᱠᱟ ᱦᱚᱲ ᱠᱚ ᱪᱟᱞᱟᱜ ᱠᱟᱱᱟ ᱠᱚ ᱵᱟᱡᱟᱨ ᱠᱟᱹᱢᱤ, ᱟᱹᱰᱤ ᱜᱟᱱ ᱦᱚᱲ ᱜᱮᱠᱚ᱾ ᱦᱮᱡ ᱱᱟᱹᱧ ᱟᱨ ᱱᱚᱰᱮ ᱦᱮᱡ ᱠᱟᱛᱮ ᱫᱟᱠᱟ ᱠᱚ ᱡᱚᱢ ᱵᱟᱲᱟ ᱠᱟᱛᱮ ᱱᱚᱰᱮ ᱢᱤᱫᱴᱟᱝ, ᱪᱮᱫ ᱛᱟᱢ ᱧᱩᱛᱩᱢ? ᱨᱚᱵᱤ᱾ ᱨᱚᱵᱤ ᱢᱟᱱᱰᱤ ᱢᱮᱱᱟᱭᱟ, ᱡᱟᱦᱟᱸ ᱫᱚ ᱯᱷᱤᱞᱢ ᱥᱴᱟᱨ ᱨᱤᱱᱤᱡ ᱨᱚᱵᱤ ᱢᱟᱱᱰᱤ ᱪᱚᱨᱚᱠ ᱪᱤᱠᱟᱹᱲ ᱯᱷᱤᱞᱢ ᱮ ᱠᱚᱨᱟᱣ ᱞᱮᱫᱟᱭ, ᱦᱮᱸ ᱥᱮ? ᱦᱮᱸᱭᱟᱜ ᱢᱮ᱾ ᱦᱮᱸ ᱞᱟᱹᱭᱟᱭ ᱢᱮ᱾ ᱮ ᱵᱟᱵᱟ᱾ ᱡᱟᱦᱟᱸ ᱫᱚᱠᱚ ᱢᱮᱛᱟᱜ ᱠᱟᱱᱟ ᱪᱮᱞᱮ? ᱵᱟᱝ, ᱩᱱᱤ ᱨᱚᱵᱤ ᱢᱟᱱᱰᱤ ᱫᱚ ᱵᱟᱝ ᱠᱟᱱᱟᱭ, ᱱᱩᱭ ᱫᱚ ᱱᱤᱭᱩ ᱨᱚᱵᱤ ᱢᱟᱱᱰᱤ ᱠᱟᱱᱟᱭ᱾ ᱵᱟᱭ ᱵᱟᱭ ᱢᱮ ᱱᱚᱰᱮ᱾ ᱞᱟᱡᱟᱜ ᱠᱟᱱᱟᱭ ᱫᱚᱢᱮ, ᱤᱧ ᱦᱚᱸᱭ ᱞᱟᱡᱟᱣᱟᱹᱧ ᱠᱟᱱᱟ, ᱠᱮᱢᱨᱟ ᱦᱚᱸᱭ ᱞᱟᱡᱟᱣᱟᱜ ᱠᱟᱱᱟ, ᱯᱷᱳᱱ ᱦᱚᱸᱭ ᱞᱟᱡᱟᱣᱟᱜ ᱠᱟᱱᱟ, ᱡᱷᱚᱛᱚ ᱜᱮ ᱞᱟᱡᱟᱣ ᱟᱠᱚ ᱠᱟᱱᱟᱭ, ᱦᱮᱸ ᱥᱮ? ᱦᱮᱸ? ᱦᱮᱸ? ᱩᱱᱤ ᱢᱚᱪᱟ ᱡᱮᱢᱚᱱ ᱮᱠᱫᱚᱢ ᱢᱟᱹᱡᱷᱤ ᱞᱮᱠᱟ ᱚᱫᱷᱤᱠ᱾ ᱵᱟᱭ ᱵᱟᱭ ᱢᱮ ᱱᱚᱰᱮ ᱢᱟ, ᱵᱟᱭ ᱵᱟᱭ ᱢᱮ, ᱱᱚᱝᱠᱟ ᱵᱟᱭ ᱵᱟᱭ ᱢᱮ ᱢᱟ᱾ ᱵᱟᱭ ᱵᱟᱭ ᱢᱮ, ᱴᱟᱴᱟᱭ ᱢᱮ, ᱴᱟᱴᱟᱭ ᱢᱮ᱾ ᱴᱟᱴᱟᱭ ᱢᱮ᱾ ᱴᱟᱴᱟᱭ ᱢᱮ᱾ ᱵᱩᱱᱩ ᱴᱟᱴᱟᱭ ᱢᱮ, ᱵᱩᱱᱩ, ᱵᱩᱱᱩ᱾ ᱵᱩᱱᱩ᱾ ᱴᱟᱴᱟ᱾ ᱟᱢᱟᱜ ᱛᱷᱟᱯᱲᱮᱭᱟᱢ ᱥᱮ᱾ ᱫᱚᱢᱮ ᱴᱟᱴᱟ, ᱚᱱᱠᱟᱭ ᱢᱮ᱾ ᱱᱩᱭ ᱫᱚ ᱫᱚᱢᱮ ᱜᱮ ᱞᱟᱡᱟᱜ ᱠᱟᱱᱟᱭ, ᱫᱚᱢᱮ ᱵᱚᱛᱚᱨᱚᱜ ᱠᱟᱱᱟᱭ, ᱞᱟᱡᱟᱜ ᱠᱟᱱᱟᱭ, ᱵᱟᱱᱟᱨ ᱢᱮᱥᱟ ᱠᱟᱛᱮ ᱪᱮᱫ ᱦᱚᱸ ᱵᱟᱭ ᱞᱟᱹᱭ ᱫᱟᱲᱮᱭᱟᱜ ᱠᱟᱱᱟ, ᱥᱩᱫᱷᱩᱭ ᱠᱚᱭᱚᱜ ᱟᱠᱟᱫᱟᱭ᱾ ᱟᱨ ᱠᱚᱭᱚᱜ ᱠᱚᱭᱚᱜ ᱠᱟᱹᱴᱤᱡ ᱮ ᱪᱤᱱᱛᱟᱹᱣᱟᱜ ᱠᱟᱱᱟᱭ᱾ ᱫᱚ ᱚᱲᱟᱜ ᱤᱧ ᱨᱩᱣᱟᱹᱲ ᱦᱮᱡ ᱮᱱᱟ ᱟᱨ ᱱᱩᱭ ᱞᱟᱹᱰᱩᱭ ᱥᱟᱵ ᱟᱠᱟᱫᱟᱭ, ᱞᱟᱹᱰᱩ ᱯᱟᱹᱭᱞᱟᱹᱭ ᱩᱫᱩᱜ ᱮᱫ ᱛᱟᱭᱟᱭ᱾ ᱟᱨ ᱨᱚᱲ ᱢᱮ, ᱨᱚᱲ ᱢᱮ, ᱨᱚᱲ ᱢᱮ᱾ ᱦᱟᱱᱮ, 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 ᱦᱟᱱᱛᱮ ᱠᱚᱭᱚᱜ ᱢᱮ, ᱦᱟᱱᱛᱮ, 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 ᱦᱟᱱᱛᱮ ᱠᱚᱭᱚᱜ ᱢᱮ᱾ ᱱᱚᱛᱮ ᱞᱟᱹᱰᱩ ᱩᱫᱩᱜ ᱛᱟᱢ ᱢᱟᱥᱮ᱾ ᱞᱟᱹᱰᱩ᱾ ᱞᱟᱹᱰᱩᱭ ᱩᱫᱩᱜ ᱠᱟᱜ ᱛᱟᱭᱟ᱾ ᱟᱨ ᱫᱤᱫᱤ ᱛᱟᱹᱠᱤᱱ ᱫᱚ, ᱫᱤᱫᱤ? ᱦᱟᱱᱛᱮ ᱠᱤᱱ ᱫᱟᱹᱲ ᱠᱟᱫᱟ, ᱞᱟᱹᱭ ᱫᱟᱭ ᱫᱤᱫᱤ ᱛᱟᱹᱠᱤᱱ ᱫᱚ ᱦᱟᱱᱛᱮ᱾ ᱟᱲᱟᱜ ᱥᱤᱫ᱾ ᱛᱚ ᱚᱱᱟ ᱚᱲᱟᱜ ᱤᱧ ᱨᱩᱣᱟᱹᱲ ᱦᱮᱡ ᱮᱱᱟ ᱪᱟᱣ ᱠᱟᱛᱮᱫ᱾ ᱟᱨ ᱦᱚᱸᱜᱼᱚᱭ